ᱟᱭᱳ ᱟᱲᱟᱝ ᱚᱯᱷᱤᱥᱤᱭᱟᱞ ᱤᱭᱩᱴᱤᱭᱩᱵᱽ ᱪᱮᱱᱮᱞ ᱨᱤᱱ ᱥᱟᱱᱟᱢ ᱧᱮᱧᱮᱞᱤᱭᱟᱹ ᱠᱚᱜᱮ ᱤᱧ ᱢᱟᱭᱱᱚ ᱴᱩᱰᱩ ᱯᱟᱦᱴᱟ ᱠᱷᱚᱱ ᱟᱹᱰᱤ ᱟᱹᱰᱤ ᱞᱟᱥᱟᱲᱦᱮᱫ ᱜᱚᱰ ᱟᱨ ᱡᱚᱦᱟᱨ᱾ ᱛᱮᱦᱮᱧ ᱟᱨ ᱢᱤᱫᱴᱟᱝ ᱠᱟᱹᱢᱤ ᱦᱚᱨᱟ ᱥᱟᱶ ᱵᱚᱱ ᱩᱯᱨᱩᱢᱚᱜᱼᱟ, ᱡᱟᱦᱟᱸ ᱫᱚ ᱟᱭᱳ ᱟᱲᱟᱝ ᱨᱮᱱᱟᱜ ᱠᱟᱹᱢᱤ ᱦᱚᱨᱟ ᱠᱟᱱᱟ᱾ ᱟᱭᱳ ᱟᱲᱟᱝ ᱨᱤᱱ ᱫᱟᱹᱭ ᱢᱟᱹᱭ ᱠᱚ ᱡᱟᱦᱟᱸᱭ ᱱᱚᱰᱮ ᱠᱷᱚᱱ ᱩᱫᱽᱜᱟᱹᱣ ᱧᱟᱢ ᱠᱟᱛᱮ ᱚᱱᱚᱞᱤᱭᱟᱹ ᱠᱚ ᱵᱮᱱᱟᱣ ᱟᱠᱟᱱᱟ, ᱩᱱᱠᱩ ᱠᱚᱣᱟᱜ ᱯᱚᱛᱚᱵ ᱯᱩᱛᱷᱤ ᱨᱮ ᱟᱠᱚ ᱟᱭᱳ ᱟᱲᱟᱝ ᱤᱫᱤ ᱠᱟᱛᱮ ᱪᱮᱫ ᱞᱮᱠᱟ ᱥᱟᱨᱦᱟᱣᱱᱟ ᱟᱲᱟᱝ ᱠᱚ ᱪᱟᱞ ᱟᱠᱟᱫᱼᱟ, ᱚᱱᱟᱜᱮ ᱱᱚᱰᱮ ᱛᱮᱦᱮᱧ ᱛᱤᱱᱟᱹᱜ ᱜᱟᱱ ᱯᱚᱛᱚᱵ ᱯᱩᱛᱷᱤ ᱢᱮᱱᱟᱜᱼᱟ, ᱚᱱᱟ ᱠᱚᱨᱮ ᱠᱷᱚᱱ ᱡᱚᱛᱚ ᱢᱤᱢᱤᱫᱴᱟᱝ ᱛᱤᱧ ᱯᱟᱲᱦᱟᱣ ᱟᱸᱡᱚᱢ ᱟᱵᱚᱣᱟ, ᱡᱮ ᱩᱱᱠᱩ ᱫᱟᱹᱭ ᱢᱟᱹᱭ ᱠᱚ ᱟᱭᱳ ᱟᱲᱟᱝ ᱠᱷᱚᱱ ᱚᱠᱟ ᱞᱮᱠᱟ ᱩᱫᱽᱜᱟᱹᱣ ᱠᱚ ᱧᱟᱢ ᱟᱠᱟᱫᱼᱟ ᱟᱨ ᱟᱠᱚᱣᱟᱜ ᱥᱟᱨᱦᱟᱣ ᱟᱲᱟᱝ ᱪᱮᱫ ᱞᱮᱠᱟ ᱠᱚ ᱪᱟᱞ ᱟᱠᱟᱫᱼᱟ ᱟᱭᱳ ᱟᱲᱟᱝ ᱪᱮᱛᱟᱱ ᱨᱮ᱾ ᱫᱮᱞᱟ ᱮᱱᱠᱷᱟᱱ ᱡᱚᱛᱚ ᱠᱷᱚᱱ ᱯᱩᱭᱞᱩ ᱨᱮᱵᱚᱱ ᱧᱮᱞᱟ, ᱚᱱᱟ ᱫᱚ ᱦᱩᱭᱩᱜ ᱠᱟᱱᱟ ᱫᱟᱹᱭ ᱰᱚᱠᱴᱚᱨ ᱯᱟᱨᱵᱚᱛᱤ ᱥᱚᱨᱮᱱ ᱛᱤᱠᱤᱱᱟᱜ, ᱡᱟᱦᱟᱸ ᱫᱚ ᱢᱤᱫᱴᱟᱝ ᱢᱮᱰᱤᱠᱮᱞ ᱴᱚᱯᱤᱠ ᱪᱮᱛᱟᱱ ᱨᱮ ᱯᱚᱛᱚᱵ ᱠᱤᱱ ᱵᱮᱱᱟᱣ ᱟᱠᱟᱫᱼᱟ᱾ ᱚᱱᱟᱨᱮ ᱟᱹᱠᱤᱱ ᱪᱮᱫ ᱞᱮᱠᱟ ᱟᱭᱳ ᱟᱲᱟᱝ ᱤᱫᱤ ᱠᱟᱛᱮ ᱥᱟᱨᱦᱟᱣᱱᱟ ᱟᱲᱟᱝ ᱠᱤᱱ ᱪᱟᱞ ᱟᱠᱟᱫᱼᱟ, ᱚᱱᱟ ᱵᱚᱱ ᱧᱮᱞᱟ᱾ ᱱᱚᱰᱮ ᱫᱟᱹᱭ ᱰᱚᱠᱴᱚᱨ ᱯᱟᱨᱵᱚᱛᱤ ᱥᱚᱨᱮᱱ ᱥᱟᱨᱦᱟᱣᱱᱟ ᱟᱲᱟᱝ ᱞᱮᱠᱟᱛᱮ ᱚᱞ ᱟᱠᱟᱫᱼᱟ ᱡᱮ, ᱟᱵᱚ ᱥᱟᱶᱛᱟ ᱟᱭᱳ ᱦᱚᱲ ᱛᱟᱞᱟ ᱟᱭᱳ ᱦᱚᱲᱟᱜ ᱟᱡᱟᱨ ᱠᱚ ᱵᱟᱵᱚᱫ ᱪᱤᱨᱜᱟᱹᱞ ᱟᱹᱰᱤ ᱞᱟᱹᱠᱛᱤ ᱜᱤᱧ ᱢᱚᱱᱮᱭᱟ᱾ ᱚᱱᱟᱛᱮ ᱛᱟᱞᱟ ᱛᱟᱞᱟᱨᱮ ᱱᱚᱣᱟ ᱠᱚ ᱥᱟᱛᱟᱢ ᱛᱮ ᱤ-ᱢᱤᱰᱤᱭᱟ ᱛᱟᱞᱟᱛᱮ ᱤᱧᱟᱹᱜ ᱚᱞᱟᱜ ᱟᱨᱴᱤᱠᱟᱞ ᱠᱚ ᱟᱭᱳ ᱟᱲᱟᱝ ᱤ-ᱢᱮᱜᱟᱡᱤᱱ ᱠᱚᱨᱮ ᱢᱟᱹᱱᱤᱡ ᱥᱟᱯᱲᱮᱫ ᱢᱟᱹᱭ ᱢᱟᱭᱱᱚ ᱴᱩᱰᱩ ᱛᱤᱠᱤᱱ ᱥᱟᱯᱲᱟᱣ ᱟᱨ ᱩᱪᱷᱟᱹᱱ ᱠᱤᱱ ᱠᱩᱨᱩᱢᱩᱴᱩ ᱟᱠᱟᱫᱼᱟ᱾ ᱟᱨ ᱤᱭᱩᱴᱤᱭᱩᱵᱽ ᱨᱮᱦᱚᱸ ᱵᱷᱤᱰᱤᱭᱳ ᱠᱤᱱ ᱩᱪᱷᱟᱹᱱ ᱟᱠᱟᱫᱼᱟ᱾ ᱟᱭᱳ ᱟᱲᱟᱝ ᱜᱷᱟᱨᱚᱸᱡᱽ ᱨᱤᱱ ᱯᱷᱟᱣᱩᱱᱰᱟᱨ ᱢᱮᱢᱵᱟᱨ ᱢᱟᱹᱭ ᱢᱟᱭᱱᱚ ᱴᱩᱰᱩ ᱟᱨ ᱢᱟᱹᱭ ᱪᱷᱟᱭᱟ ᱢᱟᱱᱰᱤ ᱛᱤᱠᱤᱱ ᱩᱭᱦᱟᱹᱨ ᱞᱮᱠᱟᱛᱮ ᱚᱱᱟ ᱠᱚ ᱩᱪᱷᱟᱹᱱ ᱟᱠᱟᱱ ᱟᱨᱴᱤᱠᱟᱞ ᱠᱚ ᱢᱤᱫ ᱯᱚᱛᱚᱵ ᱨᱩᱯ ᱛᱮ ᱪᱷᱟᱯᱟ ᱥᱚᱫᱚᱨ ᱞᱮᱠᱷᱟᱱ ᱟᱵᱚ ᱥᱟᱶᱛᱟ ᱟᱭᱳ ᱦᱚᱲ ᱠᱚ ᱟᱹᱰᱤ ᱠᱚ ᱩᱯᱠᱟᱹᱨ ᱠᱚᱜᱼᱟ᱾ ᱢᱤᱫ ᱯᱚᱛᱚᱵ ᱨᱮ ᱛᱩᱢᱟᱹᱞ ᱛᱟᱦᱮᱱ ᱠᱷᱟᱱ ᱡᱟᱦᱟᱸ ᱛᱤᱱ ᱨᱮᱜᱮ ᱚᱱᱟ ᱠᱷᱚᱱ ᱦᱚᱨ ᱰᱟᱦᱟᱨ ᱠᱚ ᱯᱟᱸᱡᱟ ᱧᱟᱢ ᱠᱮᱭᱟ᱾ ᱩᱭᱦᱟᱹᱨ ᱛᱟᱹᱠᱤᱱ ᱟᱹᱰᱤ ᱜᱮ ᱥᱚᱨᱮᱥᱟ ᱢᱮᱱᱛᱮ ᱱᱚᱰᱮ ᱫᱟᱹᱭ ᱰᱚᱠᱴᱚᱨ ᱯᱟᱨᱵᱚᱛᱤ ᱥᱚᱨᱮᱱ ᱥᱟᱨᱦᱟᱣᱱᱟ ᱟᱲᱟᱝ ᱞᱮᱠᱟᱛᱮᱭ ᱪᱟᱞ ᱟᱠᱟᱫᱼᱟ᱾ ᱤᱱᱟᱹ ᱛᱟᱭᱚᱢ ᱫᱟᱹᱭ ᱰᱚᱠᱴᱚᱨ ᱯᱟᱨᱵᱚᱛᱤ ᱥᱚᱨᱮᱱᱮ ᱚᱞ ᱟᱠᱟᱫᱼᱟ ᱡᱮ, ᱱᱤᱡᱚᱨᱟᱜ ᱦᱚᱲᱢᱚ ᱟᱡᱟᱨ ᱠᱚ ᱵᱟᱵᱚᱛ ᱵᱟᱰᱟᱭ ᱟᱹᱰᱤ ᱞᱟᱹᱠᱛᱤ ᱜᱮᱭᱟ᱾ ᱠᱩᱲᱤ ᱦᱚᱯᱚᱱ ᱱᱤᱡᱚᱨᱟᱜ ᱫᱩᱠ ᱞᱟᱹᱭ ᱥᱮ ᱠᱩᱞᱤ ᱡᱚᱝ ᱦᱚᱸ ᱞᱟᱡᱟᱣ ᱵᱚᱛᱚᱨ ᱜᱮᱠᱚ ᱵᱩᱡᱷᱟᱹᱣᱟ᱾ ᱱᱚᱝᱠᱟ ᱜᱮ ᱢᱤᱫ ᱯᱟᱹᱴᱷᱩᱣᱟᱹ ᱢᱟᱹᱭ ᱤᱧ ᱯᱷᱳᱱ ᱠᱟᱛᱮ ᱠᱩᱞᱤ ᱡᱚᱝ ᱟᱱᱟ ᱟᱨ ᱱᱚᱣᱟ ᱠᱟᱛᱷᱟ ᱜᱮᱭ ᱟᱨᱫᱟᱥ ᱞᱤᱫᱤᱧᱟ, ᱟᱞᱮ ᱫᱚ ᱚᱠᱚᱭ ᱱᱚᱣᱟ ᱠᱚᱭ ᱞᱟᱹᱭ ᱟᱞᱮᱭᱟ᱾ ᱱᱚᱜᱼᱚ ᱱᱚᱝᱠᱟ ᱫᱟᱹᱭ ᱰᱚᱠᱴᱚᱨ ᱯᱟᱨᱵᱚᱛᱤ ᱥᱚᱨᱮᱱ ᱱᱚᱣᱟ ᱡᱟᱦᱟᱱᱟᱜ ᱱᱚᱰᱮ ᱢᱤᱫᱴᱟᱝ ᱯᱚᱛᱚᱵ ᱤᱧ ᱥᱚᱫᱚᱨ ᱟᱵᱚ ᱠᱟᱱᱟ, ᱟᱭᱳ ᱦᱚᱲ ᱠᱚᱣᱟᱜ ᱟᱡᱟᱨ ᱟᱨ ᱚᱱᱟ ᱨᱮᱱᱟᱜ ᱥᱚᱞᱦᱮ᱾ ᱱᱚᱣᱟ ᱫᱚ ᱟᱭᱳ ᱟᱲᱟᱝ ᱜᱷᱟᱨᱚᱸᱡᱽ ᱨᱮ ᱥᱮᱞᱮᱫ ᱠᱟᱛᱮ ᱜᱮ ᱚᱸᱰᱮ ᱠᱷᱚᱱ ᱩᱫᱽᱜᱟᱹᱣ ᱠᱤᱱ ᱧᱟᱢ ᱟᱠᱟᱫᱼᱟ᱾ ᱟᱨ ᱤᱱᱟᱹ ᱛᱟᱭᱚᱢ ᱱᱚᱣᱟ ᱯᱚᱛᱚᱵ ᱫᱚᱠᱤᱱ ᱚᱞ ᱠᱮᱜᱼᱟ ᱟᱨ ᱠᱤᱱ ᱩᱪᱷᱟᱹᱱ ᱥᱚᱫᱚᱨ ᱟᱠᱟᱫᱼᱟ᱾ ᱢᱮᱱ ᱞᱮᱠᱷᱟᱱ ᱱᱚᱣᱟ ᱯᱚᱛᱚᱵ ᱨᱮ ᱡᱟᱦᱟᱸ ᱚᱞ ᱠᱚ ᱢᱮᱱᱟᱜᱼᱟ, ᱠᱩᱲᱤ ᱦᱚᱯᱚᱱ ᱠᱚᱣᱟᱜ ᱟᱡᱟᱨ ᱤᱫᱤ ᱠᱟᱛᱮ ᱟᱨ ᱚᱱᱟ ᱟᱡᱟᱨ ᱠᱚ ᱠᱚᱨᱮ ᱠᱷᱚᱱ ᱠᱩᱲᱤ ᱦᱚᱯᱚᱱ ᱠᱚ ᱚᱠᱟ ᱞᱮᱠᱟᱛᱮ ᱫᱩᱜ ᱠᱚ ᱧᱟᱢᱟ, ᱥᱮ ᱚᱱᱟ ᱟᱡᱟᱨ ᱮᱛᱚᱦᱚᱵ ᱞᱟᱦᱟᱨᱮ ᱟᱠᱚ ᱚᱠᱟ ᱞᱮᱠᱟ ᱪᱤᱨᱜᱟᱹᱞ ᱠᱚ ᱛᱟᱦᱮᱸ ᱫᱟᱲᱮᱭᱟᱜᱼᱟ, ᱚᱱᱟ ᱠᱚ ᱤᱫᱤ ᱠᱟᱛᱮ ᱚᱞ ᱟᱠᱟᱱᱟ᱾ ᱟᱨ ᱱᱚᱣᱟ ᱯᱚᱛᱚᱵ ᱨᱮ ᱡᱟᱦᱟᱸ ᱜᱮ ᱚᱞ ᱠᱚ ᱢᱮᱱᱟᱜᱼᱟ, ᱚᱱᱟ ᱠᱚᱫᱚ ᱟᱵᱚ ᱟᱭᱳ ᱟᱲᱟᱝ ᱤ-ᱢᱮᱜᱟᱡᱤᱱ ᱨᱮᱦᱚᱸ ᱟᱨᱴᱤᱠᱮᱞ ᱞᱮᱠᱟᱛᱮ ᱵᱚᱱ ᱧᱟᱢ ᱫᱟᱲᱮᱭᱟᱜᱼᱟ, ᱟᱨ ᱟᱭᱳ ᱟᱲᱟᱝ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮᱦᱚᱸ ᱵᱷᱤᱰᱤᱭᱳ ᱞᱮᱠᱟᱛᱮ ᱱᱚᱣᱟ ᱠᱚ ᱤᱫᱤ ᱠᱟᱛᱮ ᱠᱤᱱ ᱞᱟᱹᱭ ᱥᱚᱫᱚᱨ ᱟᱠᱟᱫᱼᱟ᱾ ᱟᱹᱰᱤ ᱟᱹᱰᱤ ᱥᱟᱨᱦᱟᱣ ᱫᱟᱹᱭ ᱰᱚᱠᱴᱚᱨ ᱯᱟᱨᱵᱚᱛᱤ ᱥᱚᱨᱮᱱ, ᱟᱹᱵᱤᱱᱟᱜ ᱱᱚᱣᱟ ᱠᱩᱨᱩᱢᱩᱴᱩ ᱦᱚᱛᱮᱛᱮ ᱟᱵᱚᱣᱟᱜ ᱥᱟᱶᱛᱟ ᱨᱮᱱ ᱠᱩᱲᱤ ᱦᱚᱯᱚᱱ ᱠᱚ ᱥᱮ ᱠᱚᱲᱟ ᱦᱚᱯᱚᱱ ᱠᱚ ᱥᱟᱱᱟᱢ ᱠᱚᱜᱮ ᱪᱤᱨᱜᱟᱹᱞᱚᱜᱼᱟ ᱠᱚ ᱟᱨ ᱯᱟᱨᱟᱝᱜᱚᱛ ᱠᱚ ᱧᱟᱢᱟ ᱢᱮᱱᱛᱮ ᱤᱧ ᱯᱟᱦᱴᱟ ᱠᱷᱚᱱ ᱟᱸᱥ ᱛᱟᱦᱮᱱ ᱠᱟᱱᱟ᱾ ᱤᱱᱟᱹ ᱛᱟᱭᱚᱢ ᱟᱨ ᱢᱤᱫ ᱥᱚᱨᱮᱥ ᱚᱱᱚᱞᱤᱭᱟᱹ ᱫᱟᱹᱭ ᱥᱟᱶ ᱵᱚᱱ ᱧᱟᱯᱟᱢᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱫᱟᱹᱭ ᱪᱷᱟᱭᱟ ᱢᱟᱱᱰᱤ᱾ ᱫᱟᱹᱭ ᱪᱷᱟᱭᱟ ᱢᱟᱱᱰᱤ ᱫᱚ ᱟᱹᱰᱤ ᱯᱟᱹᱦᱤᱞ ᱠᱷᱚᱱ ᱜᱮ ᱚᱞ ᱛᱟᱦᱮᱸᱫ ᱮ, ᱟᱭᱳ ᱟᱲᱟᱝ ᱜᱷᱟᱨᱚᱸᱡᱽ ᱨᱮ ᱡᱩᱲᱮᱭᱚᱜ ᱠᱷᱚᱱ ᱞᱟᱦᱟ ᱠᱷᱚᱱ ᱜᱮ ᱚᱞ ᱛᱟᱦᱮᱸᱫ᱾ ᱤᱠᱷᱟᱹᱱ ᱚᱱᱟ ᱞᱟᱦᱟ ᱨᱮᱫᱚ ᱯᱚᱛᱚᱵ ᱠᱚ ᱵᱟᱭ ᱩᱪᱷᱟᱹᱱ ᱟᱠᱟᱫ ᱛᱟᱦᱮᱸᱫ᱾ ᱟᱭᱳ ᱟᱲᱟᱝ ᱜᱷᱟᱨᱚᱸᱡᱽ ᱮ ᱦᱮᱡ ᱮᱱ ᱛᱟᱭᱚᱢ ᱱᱚᱰᱮ ᱱᱟᱥᱮᱱᱟᱜ ᱠᱟᱹᱴᱤᱡ ᱢᱮᱱ ᱧᱚᱜ ᱟᱫᱮ ᱠᱷᱟᱱ ᱜᱮ ᱟᱡ ᱯᱚᱛᱚᱵ ᱯᱩᱛᱷᱤ, ᱟᱡ ᱡᱟᱦᱟᱸ ᱜᱮ ᱚᱞ ᱞᱮᱫ ᱛᱟᱦᱮᱱᱚᱜ ᱮ, ᱚᱱᱟ ᱠᱚᱭ ᱥᱟᱢᱴᱟᱣ ᱠᱮᱜᱼᱟ ᱟᱨ ᱥᱟᱢᱴᱟᱣ ᱠᱟᱛᱮ ᱟᱹᱰᱤ ᱩᱥᱟᱹᱨᱟ ᱜᱮ ᱯᱚᱛᱚᱵ ᱢᱤᱫᱴᱟᱝ ᱮ ᱩᱪᱷᱟᱹᱱ ᱠᱮᱜᱼᱟ᱾ ᱚᱱᱟ ᱫᱚ ᱦᱩᱭᱩᱜ ᱠᱟᱱᱟ ᱡᱟᱦᱟᱸ ᱫᱚ ᱱᱟᱦᱟᱜ ᱟᱡᱟᱜ ᱯᱩᱭᱞᱩ ᱚᱱᱚᱬᱦᱮ ᱯᱩᱛᱷᱤ ᱠᱟᱱᱟ, ᱚᱱᱟ ᱫᱚ ᱦᱩᱭᱩᱜ ᱠᱟᱱᱟ ᱜᱚᱪᱷᱟ᱾ ᱟᱨ ᱱᱚᱣᱟ ᱜᱚᱪᱷᱟ ᱚᱱᱚᱬᱦᱮ ᱯᱩᱛᱷᱤ ᱨᱮᱦᱚᱸ ᱢᱤᱫ ᱥᱟᱨᱦᱟᱣ ᱨᱮᱱᱟᱜ ᱟᱲᱟᱝ ᱮ ᱪᱟᱞ ᱟᱠᱟᱫᱼᱟ᱾ ᱚᱱᱟᱜᱮ ᱱᱚᱰᱮ ᱱᱟᱥᱮᱱᱟᱜ ᱤᱧ ᱯᱟᱲᱦᱟᱣ ᱟᱸᱡᱚᱢ ᱟᱵᱚᱱᱟ᱾ ᱚᱱᱟ ᱫᱚ ᱱᱚᱝᱠᱟᱭ ᱚᱞ ᱟᱠᱟᱫᱼᱟ, ᱱᱚᱣᱟ ᱫᱚ ᱤᱧᱟᱹᱜ ᱯᱩᱭᱞᱩ ᱚᱱᱚᱬᱦᱮ ᱯᱩᱛᱷᱤ ᱠᱟᱱᱟ᱾ ᱩᱱᱟᱹᱜ ᱤᱪᱪᱷᱟᱹ ᱵᱟᱝ ᱛᱟᱦᱮᱸ ᱠᱟᱱ ᱨᱮᱦᱚᱸ ᱩᱫᱽᱜᱟᱹᱣ ᱫᱩᱧ ᱧᱟᱢ ᱞᱮᱫᱼᱟ ᱢᱟᱹᱱᱤᱡ ᱢᱟᱭᱱᱚ ᱴᱩᱰᱩ, ᱥᱚᱯᱱᱟ ᱦᱮᱢᱵᱨᱚᱢ, ᱰᱚᱠᱴᱚᱨ ᱯᱟᱨᱵᱚᱛᱤ ᱥᱚᱨᱮᱱ, ᱢᱟᱹᱱᱤᱡ ᱯᱟᱨᱵᱚᱛᱤ ᱥᱚᱨᱮᱱ ᱛᱮᱠᱚ᱾ ᱩᱱᱠᱩᱣᱟᱜ ᱞᱟᱹᱭ ᱞᱮᱠᱟᱛᱮ ᱟᱨ ᱫᱤᱥ ᱦᱩᱫᱤᱥ ᱞᱮᱠᱟᱛᱮ ᱱᱚᱣᱟ ᱫᱚ ᱤᱧᱟᱹᱜ ᱯᱩᱭᱞᱩ ᱚᱱᱚᱬᱦᱮ ᱯᱩᱛᱷᱤᱧ ᱩᱪᱷᱟᱹᱱ ᱥᱚᱫᱚᱨ ᱟᱠᱟᱫᱼᱟ ᱢᱮᱱᱛᱮ ᱱᱚᱰᱮ ᱫᱟᱹᱭ ᱪᱷᱟᱭᱟ ᱢᱟᱱᱰᱤ ᱦᱚᱸ ᱥᱟᱨᱦᱟᱣᱱᱟᱭ ᱪᱟᱞ ᱟᱠᱟᱫᱼᱟ ᱚᱱᱟ ᱜᱚᱪᱷᱟ ᱚᱱᱚᱬᱦᱮ ᱯᱩᱛᱷᱤ ᱱᱚᱜᱼᱚᱭ ᱛᱟᱨᱟ᱾ ᱱᱚᱣᱟ ᱦᱚᱸ ᱥᱟᱱᱟᱢ ᱠᱚᱛᱮ ᱜᱮ ᱯᱟᱲᱦᱟᱣ ᱛᱟᱵᱚᱱ ᱯᱮ᱾ ᱟᱹᱰᱤ ᱱᱟᱯᱟᱭ, ᱟᱹᱰᱤ ᱥᱚᱨᱮᱥ ᱚᱱᱚᱬᱦᱮ ᱠᱚᱭ ᱜᱟᱞᱟᱝ ᱜᱟᱵᱟᱱ ᱟᱠᱟᱫ ᱫᱟᱹᱭ ᱪᱷᱟᱭᱟ ᱢᱟᱱᱰᱤ᱾ ᱤᱱᱟᱹ ᱛᱟᱭᱚᱢ ᱟᱨ ᱢᱤᱫ ᱥᱚᱨᱮᱥ ᱚᱱᱚᱞᱤᱭᱟᱹ, ᱚᱱᱚᱬᱦᱤᱭᱟᱹ ᱫᱟᱹᱭ ᱥᱟᱶ ᱵᱚᱱ ᱧᱟᱯᱟᱢᱟ᱾ ᱩᱱᱤᱭᱟᱜ ᱥᱟᱨᱦᱟᱣ ᱟᱲᱟᱝ ᱦᱚᱸ ᱱᱟᱥᱮ ᱵᱚᱱ ᱟᱸᱡᱚᱢᱟ᱾ ᱩᱱᱤ ᱫᱚ ᱦᱩᱭᱩᱜ ᱠᱟᱱᱟ ᱫᱟᱹᱭ ᱢᱟᱹᱱᱤᱡ ᱢᱟᱱᱤ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱩᱱᱤ ᱦᱚᱸ ᱱᱤᱛᱚᱜ ᱫᱷᱟᱹᱵᱤᱡ ᱛᱮ ᱵᱟᱨᱭᱟ ᱚᱱᱚᱬᱦᱮ ᱯᱩᱛᱷᱤ ᱩᱪᱷᱟᱹᱱ ᱥᱚᱫᱚᱨ ᱟᱠᱟᱫᱼᱟ᱾ ᱱᱩᱭ ᱦᱚᱸ ᱟᱹᱰᱤ ᱜᱮ ᱢᱟᱨᱮ ᱚᱱᱚᱞᱤᱭᱟᱹ ᱠᱟᱱᱟᱭ, ᱟᱹᱰᱤ ᱯᱟᱹᱦᱤᱞ ᱠᱷᱚᱱᱮ ᱚᱞ ᱛᱟᱦᱮᱱᱚᱜ, ᱤᱠᱷᱟᱹᱱ ᱯᱚᱛᱚᱵ ᱯᱩᱛᱷᱤ ᱚᱞ ᱨᱮ ᱥᱮ ᱚᱱᱟ ᱩᱪᱷᱟᱹᱱ ᱨᱮ ᱚᱱᱠᱟ ᱩᱫᱽᱜᱟᱹᱣ ᱵᱟᱭ ᱧᱟᱢ ᱟᱠᱟᱫ ᱛᱟᱦᱮᱱᱚᱜ᱾ ᱟᱫᱚ ᱱᱚᱰᱮ ᱟᱭᱳ ᱟᱲᱟᱝ ᱜᱷᱟᱨᱚᱸᱡᱽ ᱦᱮᱡ ᱠᱟᱛᱮ ᱟᱞᱮ ᱯᱟᱦᱴᱟ ᱠᱷᱚᱱ ᱚᱱᱠᱟ ᱜᱮ ᱱᱟᱥᱮ ᱩᱫᱽᱜᱟᱹᱣ ᱮ ᱧᱟᱢ ᱠᱮᱫ ᱠᱷᱟᱱ ᱫᱚ ᱩᱱᱤ ᱦᱚᱸ ᱯᱚᱛᱚᱵ ᱠᱚᱭ ᱩᱪᱷᱟᱹᱱ ᱥᱚᱫᱚᱨ ᱠᱮᱜᱼᱟ᱾ ᱟᱡᱟᱜ ᱥᱟᱨᱦᱟᱣ ᱟᱲᱟᱝ ᱱᱚᱰᱮ ᱵᱟᱨ ᱯᱚᱫ ᱱᱚᱰᱮᱧ ᱞᱟᱹᱭ ᱟᱸᱡᱚᱢ ᱟᱵᱚ ᱠᱟᱱᱟ᱾ ᱡᱟᱦᱟᱸ ᱞᱮᱠᱟ ᱱᱚᱰᱮ ᱫᱟᱹᱭ ᱢᱟᱱᱤ ᱥᱚᱨᱮᱱᱮ ᱚᱞ ᱥᱚᱫᱚᱨ ᱟᱠᱟᱫᱼᱟ ᱢᱤᱫ ᱥᱟᱨᱦᱟᱣᱱᱟ ᱟᱲᱟᱝ ᱞᱮᱠᱟᱛᱮ᱾ ᱞᱟᱦᱟᱛᱤᱧ ᱥᱟᱨᱦᱟᱣ ᱠᱚᱣᱟ ᱚᱲᱟᱜ ᱨᱤᱱ ᱤᱧᱤᱡ ᱡᱤᱣᱤ ᱡᱩᱨᱤ ᱟᱨ ᱜᱤᱫᱽᱨᱟᱹ ᱠᱤᱱ, ᱚᱱᱟ ᱥᱟᱶᱛᱮᱧ ᱥᱟᱨᱦᱟᱣᱮᱭᱟ ᱢᱮᱰᱟᱢ ᱡᱚᱥᱳᱫᱟ ᱢᱩᱨᱢᱩ, ᱱᱟᱣᱟ ᱫᱤᱞᱞᱤ᱾ ᱩᱱᱤᱜᱮ ᱱᱚᱣᱟ ᱟᱭᱳ ᱟᱲᱟᱝ ᱜᱷᱟᱨᱚᱸᱡᱽ ᱨᱮᱭ ᱥᱮᱞᱮᱫ ᱟᱠᱟᱫᱤᱧᱟ᱾ ᱚᱱᱟ ᱤᱭᱟᱹᱛᱮ ᱚᱞ ᱛᱚᱞ ᱨᱮᱱᱟᱜ ᱨᱟᱹᱥᱠᱟᱹ ᱦᱚᱸ ᱟᱹᱰᱤ ᱜᱮ ᱥᱟᱨᱥᱟᱣ ᱟᱠᱟᱱᱟ᱾ ᱟᱭᱳ ᱟᱲᱟᱝ ᱢᱮᱞᱟᱝᱠᱤ ᱨᱮ ᱚᱞ ᱨᱮᱱᱟᱜ ᱩᱫᱽᱜᱟᱹᱣ ᱤᱧ ᱧᱟᱢ ᱟᱠᱟᱫᱼᱟ, ᱚᱱᱟᱛᱮ ᱟᱭᱳ ᱟᱲᱟᱝ ᱜᱷᱟᱨᱚᱸᱡᱽ ᱦᱚᱸ ᱟᱭᱢᱟᱧ ᱥᱟᱨᱦᱟᱣᱮ ᱠᱟᱱᱟ ᱢᱮᱱᱛᱮ ᱱᱚᱰᱮ ᱫᱟᱹᱭ ᱢᱟᱹᱱᱤᱡ ᱢᱟᱱᱤ ᱥᱚᱨᱮᱱᱮ ᱢᱮᱱ ᱟᱠᱟᱫᱼᱟ᱾ ᱱᱚᱣᱟ ᱦᱚᱸ ᱢᱤᱫᱴᱟᱝ ᱟᱭᱳ ᱟᱲᱟᱝ ᱯᱟᱦᱴᱟ ᱠᱷᱚᱱ ᱩᱫᱽᱜᱟᱹᱣ ᱜᱮ ᱠᱟᱱᱟ᱾ ᱟᱨ ᱫᱟᱹᱭ ᱢᱟᱹᱱᱤ ᱥᱚᱨᱮᱱ ᱱᱚᱰᱮ ᱠᱷᱚᱱ ᱩᱫᱽᱜᱟᱹᱣ ᱧᱟᱢ ᱟᱠᱟᱫ ᱛᱮ ᱟᱡᱟᱜ ᱯᱩᱛᱷᱤ ᱩᱪᱷᱟᱹᱱ ᱥᱚᱫᱚᱨ ᱟᱠᱟᱫᱼᱟ, ᱚᱱᱟ ᱫᱚ ᱱᱚᱜᱼᱚᱭ ᱟᱢᱟᱜ ᱩᱢᱩᱞ ᱢᱮᱱᱛᱮ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱟᱨ ᱢᱤᱫᱴᱟᱝ ᱚᱱᱚᱞᱤᱭᱟᱹ, ᱡᱟᱦᱟᱸᱭ ᱫᱚ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱜᱮ ᱩᱫᱽᱜᱟᱹᱣ ᱧᱟᱢ ᱠᱟᱛᱮ ᱚᱱᱚᱞᱤᱭᱟᱹᱭ ᱵᱮᱱᱟᱣ ᱟᱠᱟᱱᱟ᱾ ᱟᱨ ᱢᱤᱫ ᱟᱹᱰᱤ ᱜᱮ ᱥᱚᱨᱮᱥ ᱥᱟᱶᱛᱟ ᱨᱮᱱᱟᱜ ᱠᱟᱛᱷᱟ ᱠᱚ ᱜᱟᱞᱟᱝ ᱜᱟᱵᱟᱱ ᱠᱟᱛᱮ ᱢᱤᱫ ᱜᱟᱢᱟᱢ ᱥᱮ ᱱᱚᱵᱷᱮᱞ ᱮ ᱚᱞ ᱥᱚᱫᱚᱨ ᱟᱠᱟᱫᱼᱟ᱾ ᱩᱱᱤ ᱫᱚᱭ ᱦᱩᱭᱩᱜ ᱠᱟᱱᱟ ᱢᱟᱹᱱᱤᱡ ᱥᱟᱞᱦᱚ ᱥᱚᱨᱮᱱ᱾ ᱟᱡᱟᱜ ᱜᱟᱢᱟᱢ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ, ᱱᱚᱰᱮᱧ ᱫᱮᱠᱷᱟᱣ ᱟᱵᱚ ᱠᱟᱱᱟ, ᱥᱟᱹᱜᱩᱱᱟᱹᱧ ᱢᱮ ᱢᱩᱞᱩᱜ ᱪᱟᱸᱫᱚ᱾ ᱱᱚᱰᱮ ᱫᱚ ᱱᱟᱦᱟᱜ ᱩᱞᱴᱟᱹ ᱛᱮᱵᱚᱱ ᱧᱮᱞ ᱧᱟᱢᱮᱜᱼᱟ ᱯᱟᱞᱮ᱾ ᱟᱫᱚ ᱱᱚᱣᱟ ᱱᱚᱰᱮ ᱥᱟᱭᱤᱰ ᱨᱮᱦᱚᱸᱧ ᱫᱮᱠᱷᱟᱣ ᱟᱵᱚ ᱠᱟᱱᱟ ᱱᱟᱦᱟᱜ ᱚᱱᱟ ᱯᱚᱛᱚᱵ᱾ ᱟᱨ ᱩᱱᱤ ᱦᱚᱸ ᱱᱚᱰᱮ ᱥᱟᱨᱦᱟᱣ ᱟᱲᱟᱝ ᱮ ᱚᱞ ᱟᱠᱟᱫᱼᱟ᱾ ᱟᱭᱳ ᱟᱲᱟᱝ ᱜᱷᱟᱨᱚᱸᱡᱽ ᱨᱮ ᱦᱮᱡ ᱠᱟᱛᱮ ᱜᱮ ᱩᱱᱤ ᱦᱚᱸ ᱩᱫᱽᱜᱟᱹᱣ ᱮ ᱧᱟᱢ ᱟᱠᱟᱫᱼᱟ, ᱚᱞ ᱵᱮᱞ ᱠᱮᱜᱼᱟᱭ ᱟᱨ ᱱᱚᱜᱼᱚᱭ ᱯᱩᱛᱷᱤ ᱦᱚᱸ ᱢᱤᱫᱴᱟᱝ ᱮ ᱪᱷᱟᱯᱟ ᱥᱚᱫᱚᱨ ᱟᱠᱟᱫ ᱵᱚᱱᱟ᱾ ᱟᱫᱚ ᱟᱡᱟᱜ ᱥᱟᱨᱦᱟᱣᱱᱟ ᱟᱲᱟᱝ ᱞᱮᱠᱟᱛᱮ ᱱᱚᱰᱮᱧ ᱯᱟᱲᱦᱟᱣ ᱟᱸᱡᱚᱢ ᱟᱵᱚ ᱠᱟᱱᱟ᱾ ᱚᱱᱟ ᱫᱚ ᱦᱩᱭᱩᱜ ᱠᱟᱱᱟ, ᱢᱟᱹᱱᱤᱡ ᱢᱟᱭᱱᱚ ᱴᱩᱰᱩ, ᱡᱟᱦᱟᱸᱭ ᱫᱚ ᱥᱟᱦᱤᱛᱛᱚ ᱮᱠᱟᱰᱮᱢᱤ ᱮᱣᱟᱨᱰᱤ ᱥᱮ ᱡᱩᱵᱚ ᱯᱩᱨᱚᱥᱠᱟᱨ 2017 ᱨᱮ, ᱡᱟᱦᱟᱸ ᱫᱚ ᱱᱟᱜ ᱤᱧ ᱥᱤᱨᱯᱟᱹᱧ ᱧᱟᱢ ᱞᱮᱫ ᱛᱟᱦᱮᱱ, ᱚᱱᱟ ᱚᱞ ᱥᱚᱫᱚᱨ ᱟᱠᱟᱫᱼᱟ᱾ ᱩᱱᱤ ᱚᱞ ᱟᱠᱟᱫᱼᱟᱭ, ᱢᱟᱹᱭ, ᱡᱚᱛᱚ ᱠᱷᱚᱱ ᱢᱟᱲᱟᱝ ᱛᱮ ᱟᱢ ᱴᱷᱮᱱ ᱜᱮ ᱤᱧᱟᱹᱜ ᱢᱚᱱᱮᱨ ᱠᱟᱛᱷᱟᱧ ᱯᱷᱚᱴᱮᱞ ᱞᱮᱫᱼᱟ ᱟᱨ ᱟᱢᱟᱜ ᱨᱚᱲ ᱜᱚᱲᱚ ᱫᱟᱲᱮ ᱛᱮᱜᱮ ᱱᱚᱣᱟ ᱯᱚᱛᱚᱵ ᱚᱞ ᱨᱮᱱᱟᱜ ᱫᱟᱲᱮ ᱫᱚᱧ ᱠᱩᱲᱟᱹᱣ ᱟᱠᱟᱫᱼᱟ᱾ ᱤᱧᱟᱹᱜ ᱱᱮᱦᱚᱨ ᱟᱸᱡᱚᱢ ᱠᱟᱛᱮ ᱟᱢ ᱦᱚᱸ ᱨᱟᱹᱥᱠᱟᱹ ᱛᱮ ᱵᱟᱝ ᱜᱟᱱᱚᱜ ᱠᱚᱫᱚᱢ ᱞᱟᱹᱭ ᱥᱚᱡᱷᱮ ᱨᱩᱣᱟᱹᱲ ᱠᱟᱫᱼᱟ᱾ ᱚᱱᱟ ᱞᱟᱹᱜᱤᱫ ᱟᱢᱟᱜ ᱮᱱᱮᱢ ᱜᱚᱲᱚ ᱫᱚ ᱟᱹᱰᱤ ᱛᱮᱫ ᱥᱟᱨᱦᱟᱣ ᱟᱱᱟᱜ ᱜᱮ ᱠᱟᱱᱟ᱾ ᱱᱚᱰᱮ ᱵᱟᱹᱦᱩ ᱥᱟᱞᱦᱚ ᱥᱚᱨᱮᱱ ᱦᱚᱸ ᱟᱹᱰᱤ ᱟᱹᱰᱤᱧ ᱥᱟᱨᱦᱟᱣᱮᱭᱟ᱾ ᱟᱭᱳ ᱟᱲᱟᱝ ᱜᱷᱟᱨᱚᱸᱡᱽ ᱨᱮ ᱦᱮᱡ ᱠᱟᱛᱮ ᱟᱨ ᱱᱚᱰᱮᱱᱟᱜ ᱩᱫᱽᱜᱟᱹᱣ ᱧᱟᱢ ᱠᱟᱛᱮ ᱟᱡ ᱢᱤᱫᱴᱟᱝ ᱟᱹᱰᱤ ᱥᱚᱨᱮᱥ ᱜᱟᱢᱟᱢ ᱯᱩᱛᱷᱤ ᱚᱞ ᱥᱚᱫᱚᱨ ᱟᱠᱟᱫᱼᱟᱭ᱾ ᱟᱥᱤᱧ ᱫᱚᱦᱚᱭᱟ ᱱᱚᱝᱠᱟ ᱜᱮ ᱟᱨᱦᱚᱸ ᱛᱟᱭᱚᱢ ᱫᱟᱨᱟᱢ ᱥᱟᱶᱛᱟ ᱨᱮᱱᱟᱜ ᱠᱟᱛᱷᱟ ᱠᱚ ᱤᱫᱤ ᱠᱟᱛᱮ ᱜᱟᱞᱟᱝ ᱜᱟᱵᱟᱱ ᱟᱡᱟᱜ ᱚᱱᱚᱬᱦᱮ ᱦᱩᱭᱩᱜ ᱥᱮ ᱠᱟᱹᱦᱱᱤ, ᱜᱟᱢᱟᱢ ᱦᱩᱭᱩᱜ, ᱥᱟᱱᱟᱢᱟᱜ ᱠᱚ ᱡᱚᱛᱚ ᱠᱚ ᱥᱟᱛᱟᱢ ᱪᱮᱛᱟᱱ ᱨᱮᱜᱮ ᱢᱟᱨᱟᱝ ᱠᱷᱚᱱ ᱢᱟᱨᱟᱝ ᱯᱩᱛᱷᱤ ᱚᱞ ᱛᱟᱵᱚᱱ ᱢᱮ ᱟᱨ ᱢᱤᱫ ᱟᱹᱰᱤ ᱜᱮ ᱥᱚᱨᱮᱥ, ᱟᱹᱰᱤ ᱜᱮ ᱞᱟᱹᱴᱩ ᱚᱱᱚᱞᱤᱭᱟᱹ ᱵᱮᱱᱟᱜ ᱛᱟᱵᱚᱱ ᱢᱮ᱾ ᱟᱭᱳ ᱟᱲᱟᱝ ᱜᱷᱟᱨᱚᱸᱡᱽ ᱥᱮ ᱤᱧ ᱞᱮᱛᱟᱲ ᱜᱮ ᱟᱢ ᱥᱟᱶᱨᱮ ᱢᱮᱱᱟᱜ ᱟᱠᱟᱫᱤᱧᱟ᱾ ᱟᱭᱢᱟ ᱥᱟᱨᱦᱟᱣ ᱵᱟᱹᱦᱩ ᱥᱟᱞᱦᱚ ᱥᱚᱨᱮᱱ᱾ ᱱᱚᱰᱮ ᱟᱨ ᱢᱤᱫᱴᱟᱝ ᱥᱟᱨᱦᱟᱣᱱᱟ ᱟᱲᱟᱝ ᱵᱚ ᱟᱸᱡᱚᱢᱟ, ᱚᱱᱟ ᱫᱚ ᱫᱟᱹᱭ ᱢᱟᱹᱱᱤᱡ ᱪᱷᱟᱭᱟ ᱢᱟᱱᱰᱤ ᱯᱟᱦᱴᱟ ᱠᱷᱚᱱ ᱜᱮ, ᱡᱟᱦᱟᱸ ᱫᱚ ᱟᱡᱟᱜ ᱢᱤᱫᱴᱟᱝ ᱠᱟᱹᱦᱱᱤ ᱯᱩᱛᱷᱤ ᱟᱹᱨᱥᱤ, ᱟᱹᱨᱥᱤ ᱨᱩᱯ ᱨᱮ ᱡᱟᱦᱟᱸ ᱢᱤᱫᱴᱟᱝ ᱠᱟᱹᱦᱱᱤ ᱯᱩᱛᱷᱤᱭ ᱩᱪᱷᱟᱹᱱ ᱥᱚᱫᱚᱨ ᱟᱠᱟᱫ, ᱚᱱᱟᱨᱮ ᱟᱡᱟᱜ ᱥᱟᱨᱦᱟᱣᱱᱟ ᱟᱲᱟᱝ, ᱚᱱᱟᱜᱮ ᱱᱚᱰᱮ ᱱᱟᱥᱮᱧ ᱯᱟᱲᱦᱟᱣ ᱟᱸᱡᱚᱢ ᱟᱵᱚ ᱠᱟᱱᱟ᱾ ᱱᱚᱣᱟ ᱠᱟᱹᱦᱱᱤ ᱚᱞ ᱨᱮᱱᱟᱜ ᱩᱫᱽᱜᱟᱹᱣ ᱫᱚᱠᱤᱱ ᱮᱢᱟᱫᱤᱧ ᱛᱟᱦᱮᱸᱫ ᱢᱟᱹᱱᱤᱡ ᱢᱟᱭᱱᱚ ᱴᱩᱰᱩ, ᱵᱤᱥᱟᱠᱷᱟᱯᱟᱴᱱᱟᱢ, ᱟᱨ ᱢᱟᱹᱱᱤᱡ ᱦᱤᱞᱤ ᱛᱤᱧ ᱥᱚᱯᱱᱟ ᱦᱮᱢᱵᱨᱚᱢ᱾ ᱡᱟᱦᱟᱸ ᱛᱤᱱ ᱨᱮᱜᱮ ᱠᱩᱥᱤ ᱢᱚᱱᱮᱛᱮᱭ ᱜᱚᱲᱚ ᱟᱠᱟᱣᱟᱫᱤᱧᱟ ᱢᱟᱭᱱᱚ ᱴᱩᱰᱩ, ᱩᱱᱤᱭᱟᱜ ᱮᱱᱮᱢ ᱜᱚᱲᱚ ᱛᱤᱥ ᱦᱚᱸ ᱵᱟᱭ ᱦᱤᱲᱤᱧᱚᱜ ᱜᱮᱭᱟ᱾ ᱥᱟᱱᱛᱟᱲᱤ ᱠᱩᱲᱤ ᱚᱱᱚᱞᱤᱭᱟᱹ ᱜᱷᱟᱨᱚᱸᱡᱽ ᱟᱭᱳ ᱟᱲᱟᱝ ᱨᱤᱱᱤᱡ ᱵᱩᱱᱤᱭᱟᱹᱫᱤᱭᱟᱹ ᱢᱟᱭᱱᱚ ᱴᱩᱰᱩᱣᱟᱜ ᱠᱩᱨᱩᱢᱩᱴᱩ ᱛᱮ ᱴᱷᱟᱶ ᱫᱮᱣᱥᱚᱲ, ᱢᱚᱭᱩᱨᱵᱷᱚᱸᱡᱽ, ᱳᱰᱤᱥᱟ ᱨᱮ ᱱᱚᱣᱟ ᱫᱚᱧ ᱩᱰᱷᱟᱹᱣ ᱥᱟᱹᱨᱤ ᱠᱮᱜᱼᱟ ᱢᱮᱱᱛᱮ ᱫᱟᱹᱭ ᱢᱟᱹᱱᱤᱡ ᱪᱷᱟᱭᱟ ᱢᱟᱱᱰᱤ ᱥᱟᱨᱦᱟᱣᱱᱟ ᱟᱲᱟᱝ ᱞᱮᱠᱟᱛᱮ ᱱᱚᱰᱮ ᱮᱢ ᱟᱠᱟᱜᱼᱟ᱾ ᱫᱟᱹᱭ ᱢᱟᱹᱱᱤᱡ ᱪᱷᱟᱭᱟ ᱢᱟᱱᱰᱤ ᱫᱚ ᱢᱤᱫᱴᱟᱝ ᱱᱚᱝᱠᱟᱱ ᱦᱚᱲ ᱠᱟᱱᱟᱭ ᱥᱮ ᱢᱤᱫᱴᱟᱝ ᱚᱱᱚᱞᱤᱭᱟᱹ ᱠᱟᱱᱟᱭ, ᱡᱟᱦᱟᱸᱭᱟᱜ ᱢᱚᱱᱮ ᱫᱚ ᱢᱮᱱᱟᱵᱚᱱ ᱡᱷᱟᱨᱱᱟ ᱫᱟᱜ ᱞᱮᱠᱟ ᱨᱤᱲᱤᱢ ᱨᱤᱲᱤᱢ ᱥᱟᱯᱷᱟ ᱜᱮᱭᱟ᱾ ᱩᱱᱤ ᱫᱚ ᱡᱟᱦᱟᱸᱭ ᱜᱮ ᱡᱟᱦᱟᱱᱟᱜ ᱮ ᱠᱟᱹᱢᱤ ᱠᱟᱱᱟ, ᱚᱱᱟ ᱟᱹᱰᱤ ᱞᱚᱜᱚᱱᱮ ᱟᱯᱱᱟᱨ ᱛᱟᱠᱚᱣᱟ ᱟᱨ ᱚᱱᱟ ᱞᱮᱠᱟᱛᱮ ᱥᱟᱨᱦᱟᱣ ᱠᱚᱣᱟ᱾ ᱱᱚᱜᱼᱚᱭ ᱟᱡ ᱡᱟᱦᱟᱸ ᱜᱮ ᱯᱚᱛᱚᱵ ᱯᱩᱛᱷᱤ ᱦᱟᱸᱜ ᱱᱚᱰᱮ ᱩᱪᱷᱟᱹᱱ ᱥᱚᱫᱚᱨ ᱟᱠᱟᱫ, ᱡᱚᱛᱚ ᱨᱮᱜᱮ ᱤᱧᱟᱹᱜ ᱥᱟᱨᱦᱟᱣᱱᱟ ᱟᱲᱟᱝ ᱞᱮᱛᱟᱲᱮ ᱪᱟᱞ ᱟᱠᱟᱜᱼᱟ᱾ ᱚᱱᱠᱟ ᱫᱚ ᱢᱮᱱ ᱞᱮᱠᱷᱟᱱ ᱚᱱᱮ ᱞᱟᱦᱟᱛᱤᱧ ᱞᱟᱹᱭ ᱠᱮᱫ ᱞᱮᱠᱟᱜᱮ ᱡᱮ ᱟᱹᱰᱤ ᱦᱚᱲ ᱚᱱᱠᱟ ᱫᱚ ᱩᱫᱽᱜᱟᱹᱣᱮᱫ ᱠᱚᱣᱟ ᱵᱚᱱ, ᱟᱫᱚ ᱟᱠᱚ ᱦᱚᱸ ᱡᱩᱫᱤ ᱡᱟᱦᱟᱸᱭ ᱠᱚᱵᱚᱱ ᱩᱫᱽᱜᱟᱹᱣᱮᱫ ᱠᱚ, ᱩᱱᱠᱩ ᱦᱚᱸ ᱡᱩᱫᱤ ᱠᱟᱛᱷᱟ ᱠᱚ ᱟᱸᱡᱚᱢᱟ, ᱮᱱᱠᱷᱟᱱ ᱫᱚ ᱥᱚᱨᱮᱥ ᱠᱷᱚᱱ ᱥᱚᱨᱮᱥ ᱚᱱᱚᱞᱤᱭᱟᱹ ᱠᱚ ᱵᱮᱱᱟᱣ ᱫᱟᱲᱮᱭᱟᱜᱼᱟ ᱟᱠᱚᱣᱟᱜ ᱯᱚᱛᱚᱵ ᱯᱩᱛᱷᱤ ᱪᱷᱟᱯᱟ ᱥᱚᱫᱚᱨ ᱠᱟᱛᱮ᱾ ᱱᱚᱰᱮ ᱟᱨ ᱢᱤᱫᱴᱟᱝ ᱥᱚᱨᱮᱥ ᱚᱱᱚᱞᱤᱭᱟᱹ ᱢᱟᱹᱭ ᱜᱤᱫᱽᱨᱟᱹ ᱥᱟᱶ ᱵᱚᱱ ᱧᱟᱯᱟᱢᱟ ᱥᱮ ᱩᱱᱤᱭᱟᱜ ᱥᱟᱨᱦᱟᱣᱱᱟ ᱟᱲᱟᱝ ᱦᱚᱸ ᱱᱟᱥᱮ ᱵᱚᱱ ᱟᱸᱡᱚᱢᱟ᱾ ᱟᱡᱟᱜ ᱢᱤᱫᱴᱟᱝ ᱚᱱᱚᱬᱦᱮ ᱯᱩᱛᱷᱤ ᱩᱪᱷᱟᱹᱱ ᱥᱚᱫᱚᱨ ᱟᱠᱟᱱᱟ, ᱚᱱᱟ ᱫᱚ ᱦᱩᱭᱩᱜ ᱠᱟᱱᱟ ᱟᱸᱜᱚᱪ᱾ ᱟᱨ ᱩᱱᱤ ᱚᱱᱚᱞᱤᱭᱟᱹ ᱥᱮ ᱚᱱᱚᱬᱦᱤᱭᱟᱹ ᱢᱟᱹᱭ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱯᱚᱵᱤᱛᱨᱟ ᱦᱮᱢᱵᱨᱚᱢ᱾ ᱩᱱᱤ ᱦᱚᱸ ᱟᱭᱳ ᱟᱲᱟᱝ ᱥᱟᱨᱦᱟᱣᱮ ᱪᱟᱞ ᱠᱟᱣᱫᱮᱭᱟ, ᱟᱭᱳ ᱟᱲᱟᱝ ᱯᱟᱦᱴᱟ ᱠᱷᱚᱱ ᱪᱮᱫ ᱞᱮᱠᱟ ᱟᱨ ᱛᱤᱱᱟᱹᱝ ᱩᱫᱽᱜᱟᱹᱣ ᱮ ᱧᱟᱢ ᱟᱠᱟᱫᱼᱟ ᱟᱡᱟᱜ ᱱᱚᱣᱟ ᱯᱩᱛᱷᱤ ᱩᱪᱷᱟᱹᱱ ᱥᱚᱫᱚᱨ ᱨᱮ᱾ ᱚᱱᱟᱜᱮ ᱱᱚᱰᱮ ᱵᱟᱨ ᱯᱚᱫ ᱠᱟᱛᱷᱟᱧ ᱯᱟᱲᱦᱟᱣ ᱟᱸᱡᱚᱢ ᱟᱢ ᱠᱟᱱᱟ᱾ ᱚᱱᱟ ᱫᱚ ᱢᱟᱹᱭ ᱯᱚᱵᱤᱛᱨᱟ ᱦᱮᱢᱵᱨᱚᱢᱮ ᱚᱞ ᱟᱠᱟᱫᱼᱟ ᱡᱮ, ᱚᱱᱟ ᱥᱟᱶᱛᱮ ᱟᱭᱳ ᱟᱲᱟᱝ ᱤ-ᱯᱟᱛᱷᱟᱢ ᱨᱤᱱ ᱥᱟᱥᱟᱯᱲᱟᱣᱤᱡ, ᱥᱟᱱᱛᱟᱲᱤ ᱥᱟᱶᱦᱮᱫ ᱵᱟᱠᱷᱳᱞ ᱨᱤᱱ ᱧᱩᱛᱩᱢᱟᱱ ᱛᱤᱨᱞᱟᱹ ᱚᱱᱚᱞᱤᱭᱟᱹ ᱢᱟᱹᱱᱤᱡ ᱢᱟᱭᱱᱚ ᱴᱩᱰᱩ ᱟᱨ ᱯᱟᱛᱷᱟᱢ ᱨᱤᱱ ᱜᱚᱜᱚᱲᱚᱭᱤᱡ ᱞᱮᱠᱟᱛᱮ ᱛᱤᱨᱞᱟᱹ ᱚᱱᱚᱬᱦᱤᱭᱟᱹ ᱢᱟᱹᱱᱤᱡ ᱪᱷᱟᱭᱟ ᱢᱟᱱᱰᱤ, ᱡᱟᱦᱟᱸᱭ ᱠᱤᱱ ᱫᱚ ᱢᱚᱱᱮ ᱛᱟᱞᱟᱨᱮ ᱥᱟᱶᱦᱮᱫ ᱪᱟᱨᱪᱟᱣ ᱨᱮᱱᱟᱜ ᱢᱤᱫ ᱩᱫᱽᱜᱟᱹᱣ ᱟᱲᱟᱝ ᱥᱟᱶᱛᱮ ᱚᱠᱛᱮ ᱚᱠᱛᱮ ᱱᱟᱱᱟ ᱦᱩᱱᱟᱹᱨ ᱵᱩᱫᱽᱫᱷᱤ ᱫᱤᱥᱟᱹ ᱨᱮᱱᱟᱜ ᱜᱚᱲᱚ ᱠᱤᱱ ᱮᱢ ᱪᱟᱞ ᱟᱠᱟᱣᱟᱫᱤᱧᱟ᱾ ᱚᱱᱟᱛᱮ ᱟᱹᱠᱤᱱᱟᱜ ᱯᱟᱸᱡᱟ ᱯᱩᱨᱟᱹᱱᱤ ᱨᱮ ᱤᱧᱟᱹᱜ ᱜᱚᱰ ᱡᱚᱦᱟᱨ ᱟᱨ ᱫᱩᱞᱟᱹᱲᱤᱧ ᱪᱟᱞ ᱟᱹᱠᱤᱱ ᱠᱟᱱᱟ᱾ ᱱᱚᱜᱼᱚ ᱱᱚᱝᱠᱟ ᱢᱟᱹᱭ ᱯᱚᱵᱤᱛᱨᱟ ᱦᱮᱢᱵᱨᱚᱢᱟᱜ ᱥᱟᱨᱦᱟᱣᱱᱟ ᱟᱲᱟᱝ ᱦᱚᱸ ᱟᱹᱰᱤ ᱜᱮ ᱥᱚᱨᱮᱥᱟ᱾ ᱩᱱᱤ ᱦᱚᱸ ᱱᱚᱣᱟ ᱢᱟᱱᱟᱣ ᱞᱟᱹᱜᱤᱫ ᱛᱮ ᱵᱟᱝᱜᱮ ᱯᱟᱹᱪᱷᱞᱟᱹ ᱟᱠᱟᱱᱟ ᱡᱮ ᱟᱭᱳ ᱟᱲᱟᱝ ᱜᱷᱟᱨᱚᱸᱡᱽ ᱨᱮ ᱦᱮᱡ ᱠᱟᱛᱮ ᱟᱡ ᱩᱫᱽᱜᱟᱹᱣ ᱮ ᱧᱟᱢ ᱟᱠᱟᱫᱼᱟ ᱟᱨ ᱱᱚᱰᱮ ᱠᱷᱚᱱ ᱡᱟᱦᱟᱸ ᱜᱮ ᱵᱩᱫᱷᱤ ᱫᱤᱥᱟᱹ ᱧᱟᱢ ᱠᱟᱛᱮ ᱟᱡᱟᱜ ᱚᱱᱚᱬᱦᱮ ᱠᱚᱭ ᱥᱟᱢᱴᱟᱣ ᱟᱠᱟᱫᱼᱟ ᱟᱨ ᱢᱤᱫᱴᱟᱝ ᱯᱩᱛᱷᱤ ᱨᱮ ᱟᱹᱨᱩ ᱯᱷᱮᱨᱟᱣ ᱟᱠᱟᱫᱼᱟ ᱟᱨ ᱚᱱᱟ ᱟᱵᱚ ᱠᱚ ᱥᱟᱢᱟᱝ ᱨᱮ ᱩᱪᱷᱟᱹᱱ ᱥᱚᱫᱚᱨ ᱟᱠᱟᱫᱼᱟ᱾ ᱱᱚᱜᱼᱚᱭ ᱛᱚᱨᱟ ᱱᱚᱰᱮ ᱤᱧ ᱫᱮᱠᱷᱟᱣ ᱟᱵᱚ ᱠᱟᱹᱱᱟᱹᱧ, ᱚᱱᱟ ᱥᱟᱶᱛᱮ ᱱᱚᱣᱟ ᱥᱟᱭᱤᱰ ᱨᱮᱦᱚᱸ ᱚᱱᱟ ᱨᱮᱭᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱢᱟᱹᱭ ᱯᱚᱵᱤᱛᱨᱟ ᱦᱮᱢᱵᱨᱚᱢ, ᱟᱹᱰᱤ ᱟᱹᱰᱤ ᱥᱟᱨᱦᱟᱣ ᱟᱢᱟᱜ ᱱᱚᱣᱟ ᱢᱟᱱᱟᱣ ᱵᱟᱛᱟᱣ ᱠᱷᱟᱹᱛᱤᱨ ᱡᱮ ᱟᱭᱳ ᱟᱲᱟᱝ ᱨᱮ ᱦᱮᱡ ᱠᱟᱛᱮ ᱩᱫᱽᱜᱟᱹᱣ ᱮᱢ ᱧᱟᱢ ᱟᱠᱟᱫᱼᱟ ᱟᱨ ᱯᱩᱛᱷᱤᱢ ᱩᱪᱷᱟᱹᱱ ᱥᱚᱫᱚᱨ ᱟᱠᱟᱫᱼᱟ᱾ ᱟᱥᱤᱧ ᱫᱚᱦᱚᱭᱟ ᱟᱨᱦᱚᱸ ᱱᱚᱝᱠᱟ ᱜᱮ ᱢᱟᱲᱟᱝ ᱥᱮᱫ ᱞᱟᱦᱟᱜ ᱛᱟᱵᱚᱱ ᱢᱮ, ᱵᱟᱹᱲᱛᱤ ᱠᱷᱚᱱ ᱵᱟᱹᱲᱛᱤ ᱯᱚᱛᱚᱵ ᱯᱩᱛᱷᱤ ᱚᱞ ᱠᱟᱛᱮ ᱩᱪᱷᱟᱹᱱ ᱥᱚᱫᱚᱨ ᱢᱮ᱾ ᱟᱭᱳ ᱟᱲᱟᱝ ᱜᱷᱟᱨᱚᱸᱡᱽ ᱥᱮ ᱟᱞᱮ ᱥᱟᱱᱟᱢ ᱫᱟᱹᱭ ᱠᱚ ᱟᱢ ᱥᱟᱶ ᱨᱮ ᱢᱮᱱᱟᱜ ᱟᱠᱟᱫ ᱞᱮᱭᱟ᱾ ᱟᱭᱢᱟ ᱥᱟᱨᱦᱟᱣ ᱢᱟᱹᱭ ᱯᱚᱵᱤᱛᱨᱟ ᱦᱮᱢᱵᱨᱚᱢ᱾ ᱱᱚᱰᱮ ᱟᱨ ᱢᱤᱫᱴᱟᱝ ᱥᱟᱨᱦᱟᱣᱱᱟ ᱟᱲᱟᱝ ᱵᱚᱱ ᱟᱸᱡᱚᱢᱟ ᱚᱱᱟ ᱫᱚ ᱦᱩᱭᱩᱜ ᱠᱟᱱᱟ ᱫᱟᱹᱭ ᱢᱟᱹᱱᱤᱡ ᱪᱷᱟᱭᱟ ᱢᱟᱱᱰᱤ ᱴᱷᱮᱱ ᱠᱷᱚᱱ, ᱡᱟᱦᱟᱸ ᱫᱚ ᱛᱩᱢᱟᱹᱞ ᱚᱱᱚᱬᱦᱮ ᱯᱩᱛᱷᱤ ᱨᱮᱭ ᱚᱞ ᱥᱚᱫᱚᱨ ᱟᱠᱟᱫᱼᱟ᱾ ᱟᱨ ᱚᱱᱟᱜᱮ ᱱᱚᱰᱮ ᱵᱟᱨ ᱯᱮ ᱯᱚᱫ ᱱᱟᱥᱮᱧ ᱯᱟᱲᱦᱟᱣ ᱟᱸᱡᱚᱢ ᱟᱵᱚ ᱠᱟᱱᱟ᱾ ᱥᱟᱨᱦᱟᱣᱤᱧ ᱪᱟᱞ ᱟᱹᱠᱤᱱᱟ, ᱡᱟᱦᱟᱸᱭ ᱯᱩᱭᱞᱩ ᱯᱩᱛᱷᱤ ᱥᱟᱯᱲᱟᱣ ᱜᱚᱪᱷᱟ ᱠᱷᱚᱱ ᱞᱮᱛᱟᱲ ᱜᱮ ᱩᱫᱽᱜᱟᱹᱣ ᱠᱤᱱ ᱮᱢ ᱟᱹᱜᱩ ᱟᱠᱟᱣᱟᱫᱤᱧᱟ᱾ ᱩᱱᱠᱤᱱ ᱫᱚᱠᱤᱱ ᱦᱩᱭᱩᱜ ᱠᱟᱱᱟ ᱢᱟᱹᱱᱤᱡ ᱯᱟᱭᱱᱚ ᱴᱩᱰᱩ ᱟᱨ ᱜᱚᱢᱠᱮ ᱢᱟᱱᱚᱛᱟᱱ ᱨᱟᱢᱪᱚᱸᱫᱽᱨᱚ ᱴᱩᱰᱩ᱾ ᱱᱩᱠᱤᱱᱟᱜ ᱩᱫᱽᱜᱟᱹᱣ ᱟᱲᱟᱝ ᱵᱟᱝᱜᱮ ᱦᱤᱲᱤᱧᱚᱜᱼᱟ ᱛᱤᱥ ᱦᱚᱸ᱾ ᱟᱥᱚᱜ ᱟᱹᱧ ᱫᱟᱨᱟᱭ ᱠᱟᱱ ᱫᱤᱱ ᱨᱮᱦᱚᱸ ᱟᱹᱠᱤᱱ ᱱᱚᱝᱠᱟ ᱜᱮ ᱩᱫᱽᱜᱟᱹᱣ ᱠᱤᱱ ᱪᱟᱞᱟᱹᱧᱟ᱾ ᱱᱚᱜᱼᱚ ᱱᱚᱝᱠᱟ ᱫᱟᱹᱭ ᱢᱟᱹᱱᱤᱡ ᱪᱷᱟᱭᱟ ᱢᱟᱱᱰᱤ ᱟᱡᱟᱜ ᱛᱩᱢᱟᱹᱞ ᱚᱱᱚᱬᱦᱮ ᱯᱩᱛᱷᱤ ᱨᱮ ᱥᱟᱨᱦᱟᱣᱱᱟᱭ ᱪᱟᱞ ᱟᱠᱟᱫᱼᱟ᱾ ᱤᱱᱟᱹ ᱛᱟᱭᱚᱢ ᱟᱨ ᱢᱤᱫᱴᱟᱝ ᱥᱚᱨᱮᱥ ᱚᱱᱚᱬᱦᱤᱭᱟᱹ ᱥᱟᱶ ᱵᱚᱱ ᱧᱟᱯᱟᱢᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱹᱱᱤᱡ ᱟᱨᱥᱩ ᱦᱟᱸᱥᱫᱟ᱾ ᱟᱡ ᱦᱚᱸ ᱢᱤᱫᱴᱟᱝ ᱚᱱᱚᱬᱦᱮ ᱯᱩᱛᱷᱤ ᱚᱞ ᱥᱚᱫᱚᱨ ᱟᱠᱟᱫᱼᱟ, ᱡᱟᱦᱟᱸ ᱫᱚ ᱟᱭᱳ ᱟᱲᱟᱝᱟᱜ ᱯᱩᱭᱞᱩ ᱥᱟᱶᱦᱮᱫ ᱥᱮᱱᱮᱞᱮᱫ ᱫᱮᱣᱥᱳᱲ, ᱢᱚᱭᱩᱨᱵᱷᱚᱸᱡᱽ, ᱳᱰᱤᱥᱟ ᱨᱮ ᱦᱩᱭ ᱥᱟᱹᱛ ᱟᱠᱟᱱᱟ 4th October 2022 ᱨᱮ᱾ ᱚᱸᱰᱮ ᱩᱪᱷᱟᱹᱱ ᱥᱚᱫᱚᱨ ᱟᱠᱟᱫ ᱛᱟᱦᱮᱱᱚᱜ᱾ ᱚᱱᱟ ᱯᱩᱛᱷᱤ ᱨᱮ ᱟᱡ ᱦᱚᱸ ᱥᱟᱨᱦᱟᱣᱱᱟ ᱟᱲᱟᱝ ᱮ ᱪᱟᱞ ᱟᱠᱟᱫᱼᱟ᱾ ᱚᱱᱟᱜᱮ ᱱᱚᱰᱮ ᱱᱟᱥᱮᱧ ᱞᱟᱹᱭ ᱟᱸᱡᱚᱢ ᱟᱵᱚ ᱠᱟᱱᱟ, ᱥᱮᱧ ᱯᱟᱲᱦᱟᱣ ᱟᱸᱡᱚᱢ ᱟᱵᱚ ᱠᱟᱱᱟ᱾ ᱱᱚᱣᱟ ᱯᱚᱛᱚᱵ ᱨᱮᱱᱟᱜ ᱦᱩᱲᱟᱹᱜ ᱠᱚᱫᱚ ᱚᱱᱚᱞᱤᱭᱟᱹ ᱢᱟᱹᱱᱤᱡ ᱢᱟᱭᱱᱚ ᱴᱩᱰᱩ ᱛᱤᱠᱤᱱ ᱠᱤᱱ ᱥᱚᱡᱷᱮ ᱟᱠᱟᱫ ᱛᱮ ᱟᱹᱰᱤ ᱛᱮᱫ ᱜᱤᱧ ᱥᱟᱨᱦᱟᱣᱮᱫ ᱠᱤᱱᱟ᱾ ᱱᱚᱣᱟ ᱯᱚᱛᱚᱵ ᱪᱷᱟᱯᱟ ᱨᱮᱦᱚᱸ ᱮᱴᱠᱮᱴᱚᱬᱮ ᱦᱩᱭ ᱮᱱᱟ᱾ ᱵᱟᱹᱧ ᱟᱥᱟ ᱞᱮᱫᱼᱟ ᱱᱤᱭᱟᱹ ᱫᱷᱟᱣ ᱯᱚᱛᱚᱵ ᱪᱷᱟᱯᱟ ᱯᱟᱨᱥᱟᱞᱚᱜᱼᱟ ᱢᱮᱱᱛᱮ, ᱢᱮᱱᱠᱷᱟᱱ ᱚᱱᱚᱞᱤᱭᱟᱹ ᱢᱟᱹᱱᱤᱡ ᱢᱟᱭᱱᱚ ᱴᱩᱰᱩᱣᱟᱜ ᱜᱚᱲᱚ ᱛᱮ ᱥᱚᱢᱵᱷᱚᱵ ᱦᱩᱭ ᱫᱟᱲᱮᱭᱟᱫᱼᱟ᱾ ᱟᱨ ᱟᱹᱰᱤ ᱛᱮᱫ ᱜᱚᱲᱚᱭ ᱮᱢᱟ ᱟᱠᱟᱣᱟᱫᱤᱧᱟ᱾ ᱚᱱᱟᱛᱮ ᱤᱧᱟᱹᱜ ᱚᱱᱛᱚᱨ ᱢᱚᱱᱮ ᱠᱷᱚᱱ ᱟᱹᱰᱤ ᱟᱹᱰᱤ ᱥᱟᱨᱦᱟᱣᱤᱧ ᱪᱟᱞ ᱟᱹᱠᱤᱱ ᱠᱟᱱᱟ᱾ ᱚᱱᱟ ᱥᱟᱶᱛᱮ ᱢᱟᱹᱱᱤᱡ ᱟᱨᱥᱩ ᱦᱟᱸᱥᱫᱟᱜ ᱫᱚ ᱱᱚᱣᱟ ᱦᱚᱸᱭ ᱚᱞ ᱛᱚᱨᱟ ᱟᱠᱟᱫᱼᱟ ᱡᱮ, ᱠᱚᱨᱚᱢ ᱠᱚᱯᱟᱲ ᱜᱮ ᱯᱟᱞᱮ ᱡᱚᱥ ᱛᱟᱦᱮᱸ ᱠᱟᱱ ᱛᱤᱧᱟ, ᱢᱤᱫ ᱚᱱᱚᱞᱤᱭᱟᱹ ᱥᱟᱶᱤᱧ ᱧᱟᱯᱟᱢ ᱮᱱᱟ, ᱢᱟᱹᱱᱤᱡ ᱪᱷᱟᱭᱟ ᱢᱟᱱᱰᱤ᱾ ᱚᱱᱟᱛᱮ ᱟᱹᱰᱤ ᱛᱮᱫ ᱤᱧ ᱥᱟᱨᱦᱟᱣ ᱠᱤᱱᱟ᱾ ᱩᱱᱤ ᱚᱱᱚᱞᱤᱭᱟᱹ ᱜᱮ ᱤᱫᱤ ᱞᱤᱫᱤᱧᱟᱭ ᱟᱭᱳ ᱟᱲᱟᱝ ᱵᱟᱹᱠᱷᱩᱞ ᱛᱮ᱾ ᱟᱭᱳ ᱟᱲᱟᱝ ᱵᱟᱹᱠᱷᱩᱞ ᱨᱮᱢᱟ ᱢᱟᱨᱟᱝ ᱢᱟᱨᱟᱝ ᱜᱟᱹᱠᱷᱩᱲᱟᱱ ᱚᱱᱚᱞᱤᱭᱟᱹ ᱠᱚ ᱢᱮᱱᱟᱜ ᱠᱚᱣᱟ᱾ ᱤᱧ ᱦᱚᱸ ᱩᱱᱠᱩ ᱥᱟᱶ ᱛᱟᱦᱮᱸ ᱛᱟᱦᱮᱸ ᱛᱮ ᱟᱨ ᱟᱠᱚᱣᱟᱜ ᱚᱞ ᱵᱮᱞ ᱠᱚ ᱧᱮᱞ ᱠᱟᱛᱮ ᱢᱚᱱᱮ ᱨᱮ ᱨᱟᱹᱥᱠᱟᱹ ᱥᱟᱨᱥᱟᱣ ᱟᱹᱫᱤᱧᱟ᱾ ᱟᱨ ᱩᱱ ᱠᱷᱚᱱ ᱜᱮ ᱚᱞᱤᱧ ᱮᱛᱚᱦᱚᱵ ᱠᱮᱜᱼᱟ, ᱵᱟᱝᱢᱟ ᱤᱧ ᱦᱚᱸᱧ ᱚᱞᱟ᱾ ᱚᱱᱚᱞᱤᱭᱟᱹ, ᱚᱱᱚᱬᱦᱤᱭᱟᱹ ᱢᱟᱹᱱᱤᱡ ᱟᱨᱥᱩ ᱦᱟᱸᱥᱫᱟ ᱟᱡᱟᱜ ᱥᱟᱨᱦᱟᱣᱱᱟ ᱟᱲᱟᱝ ᱟᱡᱟᱜ ᱟᱹᱨᱥᱤ ᱚᱱᱚᱬᱦᱮ ᱯᱩᱛᱷᱤ ᱨᱮ ᱱᱚᱝᱠᱟᱭ ᱚᱞ ᱥᱚᱫᱚᱨ ᱟᱠᱟᱫᱼᱟ, ᱡᱟᱦᱟᱸ ᱫᱚ ᱢᱤᱫᱴᱟᱝ ᱟᱹᱰᱤ ᱜᱮ ᱜᱚᱨᱚᱵᱟᱱᱟᱜ ᱠᱟᱛᱷᱟ ᱠᱟᱱᱟ᱾ ᱟᱡᱟᱜ ᱚᱱᱚᱬᱦᱮ ᱯᱩᱛᱷᱤ ᱟᱹᱨᱥᱤ, ᱚᱱᱟ ᱟᱵᱚ ᱵᱚᱱ ᱯᱟᱲᱦᱟᱣ ᱫᱟᱲᱮᱭᱟᱜᱼᱟ, ᱡᱟᱦᱟᱸ ᱨᱮᱫᱚ ᱟᱹᱰᱤ ᱜᱮ ᱥᱚᱨᱮᱥ, ᱟᱹᱰᱤ ᱜᱮ ᱩᱫᱽᱜᱟᱹᱣᱟᱱᱟᱜ ᱚᱱᱚᱬᱦᱮ ᱠᱚ ᱢᱮᱱᱟᱜᱼᱟ, ᱟᱹᱰᱤ ᱜᱮ ᱥᱮᱪᱮᱫ ᱧᱟᱢᱚᱜ ᱞᱮᱠᱟᱱ ᱚᱱᱚᱬᱦᱮ ᱠᱚ ᱢᱮᱱᱟᱜᱼᱟ᱾ ᱚᱸᱰᱮ ᱠᱷᱚᱱ ᱯᱟᱲᱦᱟᱣ ᱠᱟᱛᱮ ᱟᱵᱚ ᱚᱱᱟ ᱵᱚᱱ ᱵᱟᱰᱟᱭ ᱫᱟᱲᱮᱭᱟᱜᱼᱟ᱾ ᱟᱹᱰᱤ ᱟᱹᱰᱤᱧ ᱥᱟᱨᱦᱟᱣᱮᱭᱟ ᱢᱟᱹᱱᱤᱡ ᱟᱨᱥᱩ ᱦᱟᱸᱥᱫᱟ ᱦᱚᱸ᱾ ᱟᱡ ᱱᱚᱣᱟᱭ ᱟᱯᱱᱟᱨ ᱠᱮᱜᱼᱟ ᱡᱮ ᱟᱡ ᱡᱟᱦᱟᱸ ᱩᱫᱽᱜᱟᱹᱣ ᱮ ᱧᱟᱢ ᱟᱠᱟᱫᱼᱟ, ᱚᱱᱟ ᱫᱚ ᱟᱭᱳ ᱟᱲᱟᱝ ᱯᱟᱦᱴᱟ ᱠᱷᱚᱱ ᱩᱫᱽᱜᱟᱹᱣ ᱮ ᱧᱟᱢ ᱟᱠᱟᱫᱼᱟ᱾ ᱟᱨ ᱚᱱᱟ ᱩᱫᱽᱜᱟᱹᱣ ᱟᱲᱟᱝ ᱞᱮᱠᱟᱛᱮ ᱛᱮᱦᱮᱧ ᱟᱡ ᱢᱤᱫ ᱥᱚᱨᱮᱥ ᱚᱱᱚᱬᱦᱤᱭᱟᱹᱭ ᱥᱟᱡᱟᱣ ᱥᱟᱯᱲᱟᱣ ᱟᱠᱟᱱᱟ ᱟᱨ ᱟᱡᱟᱜ ᱯᱩᱛᱷᱤ ᱦᱚᱸ ᱫᱤᱥᱚᱢ ᱦᱚᱲ ᱠᱚ ᱥᱟᱢᱟᱝ ᱨᱮ ᱩᱪᱷᱟᱹᱱ ᱥᱚᱫᱚᱨ ᱟᱠᱟᱫᱼᱟ᱾ ᱛᱮᱦᱮᱧ ᱱᱚᱰᱮ ᱱᱚᱣᱟ ᱥᱟᱨᱦᱟᱣᱱᱟ ᱟᱲᱟᱝ ᱟᱵᱚ ᱥᱟᱱᱟᱢ ᱦᱚᱲ ᱠᱚ ᱥᱟᱢᱟᱝ ᱨᱮ ᱥᱮ ᱫᱤᱥᱚᱢ ᱦᱚᱲ ᱠᱚ ᱥᱟᱢᱟᱝ ᱨᱮ ᱱᱚᱝᱠᱟ ᱞᱟᱹᱭ ᱥᱚᱫᱚᱨ ᱨᱮᱱᱟᱜ ᱚᱡᱮ ᱫᱚ ᱱᱚᱣᱟ ᱜᱮ ᱠᱟᱱᱟ ᱡᱮ ᱥᱟᱱᱟᱢ ᱦᱚᱲ ᱠᱚ ᱵᱟᱰᱟᱭ ᱢᱟ, ᱟᱭᱳ ᱟᱲᱟᱝ ᱢᱤᱫᱴᱟᱝ ᱡᱟᱦᱟᱸ ᱫᱚ ᱥᱟᱱᱛᱟᱲᱤ ᱠᱩᱲᱤ ᱚᱱᱚᱞᱤᱭᱟᱹ ᱠᱚᱣᱟᱜ ᱜᱷᱟᱨᱚᱸᱡᱽ ᱥᱮ ᱥᱟᱱᱛᱟᱲᱤ ᱣᱚᱢᱮᱱ ᱨᱟᱭᱴᱟᱨᱥ ᱚᱨᱜᱟᱱᱟᱭᱡᱮᱥᱚᱱ ᱞᱮᱠᱟᱛᱮ ᱢᱮᱱᱟᱜᱼᱟ᱾ ᱚᱸᱰᱮ ᱱᱚᱝᱠᱟ ᱠᱩᱲᱤ ᱦᱚᱯᱚᱱ ᱠᱚ ᱩᱫᱽᱜᱟᱹᱣ ᱠᱚ ᱧᱟᱢᱮᱜᱼᱟ, ᱚᱠᱟ ᱞᱮᱠᱟ ᱠᱚ ᱚᱞ ᱵᱮᱞᱟ, ᱚᱠᱟ ᱞᱮᱠᱟ ᱯᱚᱛᱚᱵ ᱯᱩᱛᱷᱤ ᱠᱚ ᱪᱷᱟᱯᱟᱭᱟ ᱟᱨ ᱟᱠᱚᱣᱟᱜ ᱚᱱᱟ ᱯᱚᱛᱚᱵ ᱯᱩᱛᱷᱤ ᱠᱚ ᱚᱠᱟ ᱠᱚᱨᱮ ᱠᱚ ᱩᱪᱷᱟᱹᱱ ᱥᱚᱫᱚᱨᱟ, ᱱᱚᱣᱟ ᱥᱟᱱᱟᱢᱟᱜ ᱫᱤᱥ ᱦᱩᱫᱤᱥ ᱟᱞᱮ ᱱᱚᱰᱮ ᱞᱮ ᱮᱢᱟ ᱟᱠᱚ ᱠᱟᱱ ᱜᱮᱭᱟ᱾ ᱟᱨ ᱚᱱᱟ ᱟᱯᱱᱟᱨ ᱠᱟᱛᱮ ᱱᱚᱜᱼᱚᱭ ᱢᱤᱫ ᱥᱚᱨᱮᱥ ᱚᱱᱚᱞᱤᱭᱟᱹ ᱚᱱᱚᱬᱦᱤᱭᱟᱹ ᱞᱮᱠᱟᱛᱮ ᱥᱟᱡᱟᱣ ᱥᱟᱯᱲᱟᱣ ᱠᱟᱛᱮ ᱫᱤᱥᱚᱢ ᱥᱟᱢᱟᱝ ᱨᱮᱠᱚ ᱥᱚᱫᱚᱨᱚᱜ ᱠᱟᱱᱟ᱾ ᱱᱚᱣᱟ ᱫᱚ ᱢᱤᱫᱴᱟᱝ ᱟᱹᱰᱤ ᱜᱮ ᱜᱚᱨᱚᱵᱽ ᱨᱮᱱᱟᱜ ᱠᱟᱛᱷᱟ᱾ ᱚᱱᱟᱛᱮ ᱱᱚᱰᱮ ᱡᱟᱦᱟᱸ ᱜᱮ ᱫᱟᱹᱭ ᱢᱟᱹᱭ ᱛᱟᱠᱚ ᱠᱚᱣᱟᱜ ᱥᱟᱨᱦᱟᱣᱱᱟ ᱟᱲᱟᱝ ᱤᱧ ᱯᱟᱲᱦᱟᱣ ᱟᱸᱡᱚᱢᱟᱫ ᱵᱚᱱᱟ ᱥᱮ ᱞᱟᱹᱭ ᱟᱸᱡᱚᱢᱟᱫ ᱵᱚᱱᱟ, ᱩᱱᱠᱩ ᱥᱟᱱᱟᱢ ᱫᱟᱹᱭ ᱢᱟᱹᱭ ᱠᱚᱜᱮ ᱟᱹᱰᱤ ᱟᱹᱰᱤᱧ ᱥᱟᱨᱦᱟᱣ ᱠᱚᱣᱟ᱾ ᱟᱯᱮ ᱠᱚᱣᱟᱜ ᱱᱚᱣᱟ ᱢᱟᱱᱟᱣ ᱵᱟᱛᱟᱣ ᱡᱮ ᱟᱯᱮ ᱫᱚ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱥᱮ ᱥᱟᱱᱛᱟᱲᱤ ᱠᱩᱲᱤ ᱚᱱᱚᱞᱤᱭᱟᱹ ᱜᱷᱟᱨᱚᱸᱡᱽ ᱥᱮ ᱥᱟᱱᱛᱟᱲᱤ ᱣᱚᱢᱮᱱ ᱨᱟᱭᱴᱟᱨᱥ ᱚᱨᱜᱟᱱᱟᱭᱡᱮᱥᱚᱱ ᱯᱟᱦᱴᱟ ᱠᱷᱚᱱ ᱱᱚᱝᱠᱟ ᱩᱫᱽᱜᱟᱹᱣ ᱯᱮ ᱧᱟᱢ ᱟᱠᱟᱫᱼᱟ ᱟᱨ ᱟᱯᱮᱭᱟᱜ ᱚᱞ ᱵᱮᱞ ᱠᱚ ᱯᱚᱛᱚᱵ ᱨᱩᱯ ᱛᱮ, ᱯᱚᱛᱚᱵ ᱟᱠᱟᱨ ᱛᱮ ᱫᱤᱥᱚᱢ ᱦᱚᱲ ᱥᱟᱢᱟᱝ ᱨᱮᱯᱮ ᱩᱪᱷᱟᱹᱱ ᱥᱚᱫᱚᱨ ᱟᱠᱟᱫᱼᱟ᱾ ᱱᱚᱣᱟ ᱟᱯᱮᱭᱟᱜ ᱢᱟᱱᱟᱣ ᱵᱟᱛᱟᱣ, ᱟᱯᱮᱭᱟᱜ ᱥᱟᱨᱦᱟᱣᱱᱟ ᱟᱲᱟᱝ ᱟᱹᱰᱤ ᱜᱮ ᱞᱟᱥᱟᱲᱦᱮᱫ ᱟᱨ ᱟᱹᱰᱤ ᱜᱮ ᱫᱟᱢᱟᱱᱟᱜ ᱠᱟᱱᱟ᱾ ᱚᱱᱟ ᱠᱷᱟᱹᱛᱤᱨ ᱛᱮ ᱤᱧ ᱯᱟᱦᱴᱟ ᱠᱷᱚᱱ ᱟᱯᱮ ᱥᱟᱱᱟᱢ ᱦᱚᱲ ᱠᱚ ᱟᱨ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱹᱰᱤ ᱟᱹᱰᱤ ᱢᱟᱱᱚᱛ ᱫᱩᱞᱟᱹᱲ ᱜᱚᱰ ᱟᱨ ᱡᱚᱦᱟᱨ ᱤᱧ ᱪᱟᱞ ᱟᱯᱮ ᱠᱟᱱ ᱥᱟᱶᱛᱮ ᱛᱮᱦᱮᱧᱟᱜ ᱱᱚᱣᱟ ᱥᱟᱨᱦᱟᱣᱱᱟ ᱟᱲᱟᱝ ᱩᱯᱨᱩᱢ ᱨᱮᱱᱟᱜ ᱜᱟᱞᱚᱪ ᱫᱚ ᱱᱚᱰᱮ ᱜᱤᱧ ᱢᱩᱪᱟᱹᱫᱮᱜᱼᱟ᱾ ᱟᱨᱦᱚᱸ ᱚᱱᱠᱟᱜᱮ ᱫᱟᱨᱟᱭ ᱫᱤᱱ ᱨᱮ ᱱᱩᱱᱟᱹᱝ ᱠᱩᱲᱤ ᱦᱚᱯᱚᱱ ᱠᱚᱜᱮ, ᱱᱩᱱᱟᱹᱝ ᱫᱟᱹᱭ ᱢᱟᱹᱭ ᱠᱚᱜᱮ ᱱᱚᱝᱠᱟ ᱜᱮ ᱩᱫᱽᱜᱟᱹᱣ ᱟᱲᱟᱝ ᱵᱚᱱ ᱪᱟᱞ ᱟᱠᱚᱣᱟ ᱟᱨ ᱱᱚᱝᱠᱟ ᱜᱮ ᱱᱚᱰᱮᱱᱟᱜ ᱩᱫᱽᱜᱟᱹᱣ ᱟᱲᱟᱝ ᱛᱮ ᱦᱟᱨᱟ ᱨᱟᱠᱟᱵᱚᱜᱼᱟ ᱠᱚ ᱢᱮᱱᱛᱮ ᱟᱸᱥ ᱤᱧ ᱫᱚᱦᱚᱭᱮᱫ ᱥᱟᱶᱛᱮ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾